ᱢᱟᱢᱟ, ᱤᱧ ᱴᱷᱮᱱ ᱫᱚ ᱯᱩᱭᱥᱟᱹ ᱫᱚ ᱵᱟᱹᱪᱩᱜᱼᱟ᱾ ᱵᱟᱨᱭᱟ ᱨᱮ 2000᱾ ᱵᱟᱨᱭᱟ ᱨᱮ 2000᱾ ᱮᱱᱠᱷᱟᱱ ᱫᱚ ᱣᱟᱯᱚᱥ ᱫᱚ ᱵᱟᱝᱟ᱾ ᱟᱫᱚ ᱤᱧ ᱴᱷᱮᱱ ᱫᱚ ᱟᱢ ᱞᱮᱠᱟ ᱤᱧ ᱛᱟᱦᱮᱸ ᱠᱚᱜᱼᱟ ᱥᱮ᱾ ᱮᱱᱠᱷᱟᱱ ᱫᱚ ᱫᱤᱥᱚᱢ ᱦᱩᱱᱟᱹᱝ ᱮᱢ ᱩᱞᱴᱟᱹᱣᱟ᱾ ᱫᱤᱥᱚᱢ ᱩᱞᱴᱟᱹᱣ ᱥᱮ ᱦᱚᱲᱤᱧ ᱩᱞᱴᱟᱹᱣ ᱠᱚᱣᱟ᱾ ᱦᱚᱲᱮᱢ ᱩᱞᱴᱟᱹᱣ ᱠᱚᱣᱟ᱾ ᱯᱷᱮᱱ ᱯᱷᱚᱞᱳᱭᱤᱝ ᱩᱱᱟᱹᱜ ᱵᱚᱦᱩᱛ ᱢᱮᱱᱟᱜ ᱠᱚ, ᱩᱱᱟᱹᱜ ᱥᱟᱯᱳᱨᱴ ᱜᱚᱲᱚ ᱫᱩᱞᱟᱹᱲ ᱠᱚ ᱮᱢᱟ ᱞᱮ ᱠᱟᱱᱟ᱾ ᱟᱫᱚ ᱠᱚ ᱩᱱᱠᱩᱣᱟᱜ ᱠᱟᱛᱷᱟ ᱦᱚᱸ ᱤᱧ ᱡᱩᱫᱤᱧ ᱤᱱᱠᱟᱨᱟ, ᱮᱱᱠᱷᱟᱱ ᱤᱧ ᱦᱚᱸ ᱢᱚᱱᱮ ᱨᱮ ᱠᱩᱥᱤ ᱵᱟᱹᱧ ᱵᱩᱡᱷᱟᱹᱣᱮᱫ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱢᱮᱱᱟᱜ ᱞᱮᱭᱟ ᱛᱟᱵᱚᱱ ᱯᱨᱚᱯᱚᱨ ᱡᱟᱭᱜᱟ ᱢᱟ ᱱᱟᱦᱟᱜ ᱜᱟᱡᱚᱞ, ᱟᱨ ᱡᱟᱦᱟᱸ ᱨᱮ ᱱᱟᱦᱟᱜ ᱞᱮ ᱵᱟᱥᱟ ᱰᱮᱨᱟ ᱞᱮᱱᱟ, ᱮᱸᱰᱮ ᱜᱮ ᱯᱩᱨᱟᱹ ᱰᱨᱮᱥᱤᱝ ᱠᱚ ᱠᱚᱢᱯᱞᱤᱴ ᱠᱟᱛᱮ ᱱᱤᱛᱚᱜ ᱫᱚ ᱱᱟᱦᱟᱜ ᱞᱮ ᱥᱮᱱᱚᱜᱼᱟ ᱛᱟᱵᱚᱱ ᱟᱜᱟᱢᱯᱩᱨ, ᱰᱟᱭᱨᱮᱠᱴ ᱢᱚᱭᱫᱟᱱ ᱩᱛᱟᱹᱨ ᱱᱟᱦᱟᱜ᱾ ᱟᱨ ᱱᱚᱸᱰᱮ ᱠᱷᱚᱱᱟᱜ ᱫᱚ ᱱᱟᱦᱟᱜ ᱯᱟᱠᱟᱯᱟᱠᱤ 6 ᱠᱤᱞᱳᱢᱤᱴᱟᱨ ᱜᱟᱱ ᱦᱩᱭᱩᱜᱼᱟ ᱛᱟᱵᱚᱱ᱾ ᱟᱨ ᱢᱚᱭᱫᱟᱱ ᱨᱮᱫᱚ ᱱᱟᱦᱟᱜ ᱚᱱᱟ ᱠᱷᱟᱹᱛᱤᱨ ᱵᱟᱞᱮ ᱥᱟᱯᱲᱟᱣ ᱞᱮᱱᱟ, ᱪᱮᱫᱟᱜ ᱥᱮ ᱮᱸᱰᱮ ᱱᱟᱦᱟᱜ ᱯᱩᱨᱟᱹ ᱵᱷᱤᱲ ᱵᱷᱟᱲ ᱜᱮᱭᱟ, ᱡᱟᱭᱜᱟ ᱦᱚᱸ ᱚᱱᱠᱟᱱ ᱣᱟᱨᱢ ᱟᱯ ᱵᱟᱠᱷᱨᱟ ᱵᱟᱹᱪᱩᱜᱼᱟ᱾ ᱟᱫᱚ ᱱᱚᱸᱰᱮ ᱠᱷᱚᱱᱟᱜ ᱥᱟᱯᱲᱟᱣ ᱠᱟᱛᱮ ᱰᱟᱭᱨᱮᱠᱴ ᱜᱚᱰᱟ ᱨᱮᱜᱮ ᱱᱟᱦᱟᱜ ᱟᱬᱜᱚ ᱠᱟᱛᱮ ᱱᱚᱸᱰᱮ ᱜᱮ ᱱᱟᱦᱟᱜ ᱣᱟᱨᱢ ᱟᱯ ᱵᱟᱲᱟ ᱠᱟᱛᱮ ᱱᱟᱦᱟᱜ ᱠᱷᱮᱞ ᱦᱩᱭᱩᱜᱼᱟ᱾ ᱟᱫᱚ ᱤᱧ ᱢᱟ ᱱᱟᱦᱟᱜ ᱛᱟᱵᱚᱱ ᱚᱱᱮ ᱚᱱᱠᱟ ᱢᱟᱲᱟᱝ ᱵᱷᱤᱰᱤᱭᱳ ᱨᱮᱦᱚᱸᱧ ᱞᱟᱹᱭ ᱟᱠᱟᱫ ᱯᱮ, ᱤᱧ ᱢᱟ ᱱᱟᱦᱟᱜ ᱵᱟᱹᱧ ᱠᱷᱮᱞᱟ ᱛᱟᱵᱚᱱ ᱤᱱᱡᱩᱨᱤ ᱠᱷᱟᱹᱛᱤᱨ ᱛᱮ᱾ ᱟᱫᱚ ᱠᱟᱛᱷᱟ ᱦᱚᱸ ᱫᱚᱦᱚ ᱦᱩᱭᱩᱜ ᱠᱟᱱ ᱜᱮᱭᱟ, ᱱᱟᱨᱟᱱ ᱫᱟ ᱦᱚᱸᱭ ᱢᱤᱛᱟᱹᱧ ᱠᱟᱱᱟ ᱟᱨ ᱠᱚᱢᱤᱴᱤ ᱢᱮᱢᱵᱚᱨ ᱠᱚᱠᱚ ᱢᱤᱛᱟᱹᱧ ᱠᱟᱱ ᱜᱮᱭᱟ ᱱᱟᱦᱟᱜ᱾ ᱟᱫᱚ ᱢᱤᱛᱟᱹᱧ ᱠᱟᱱᱟ ᱠᱚ ᱡᱮ ᱥᱟᱯᱲᱟᱣ ᱵᱟᱲᱟ ᱠᱟᱛᱮ ᱨᱮᱦᱚᱸ ᱟᱢ ᱫᱚ ᱜᱚᱰᱟ ᱵᱷᱤᱛᱟᱹᱨ ᱵᱚᱞᱚ ᱨᱮᱦᱚᱸ ᱵᱚᱞᱚ ᱧᱚᱜᱚᱜ ᱢᱮ᱾ ᱟᱫᱚ ᱚᱱᱟ ᱦᱤᱥᱟᱹᱵ ᱛᱮᱜᱮ ᱱᱟᱦᱟᱜ ᱯᱩᱨᱟᱹᱯᱩᱨᱤ ᱤᱧ ᱦᱚᱸ ᱥᱟᱯᱲᱟᱣ ᱵᱟᱲᱟ ᱟᱠᱟᱱᱟᱹᱧ ᱛᱟᱵᱚᱱ᱾ ᱟᱨ ᱠᱚᱲᱟ ᱠᱚ ᱱᱤᱛᱚᱜ ᱯᱩᱨᱟᱹᱯᱩᱨᱤ ᱥᱟᱯᱲᱟᱣ ᱵᱟᱲᱟ ᱠᱟᱛᱮ ᱱᱟᱦᱟᱜ ᱱᱤᱛᱚᱜ ᱫᱚᱞᱮ ᱚᱰᱚᱠ ᱩᱛᱟᱹᱨᱚᱜᱼᱟ ᱱᱟᱦᱟᱜ ᱜᱟᱹᱰᱤ ᱛᱮ ᱱᱟᱦᱟᱜ, ᱡᱟᱦᱟᱸ ᱜᱟᱹᱰᱤ ᱛᱮ ᱟᱞᱮ ᱞᱮ ᱦᱮᱡ ᱟᱠᱟᱱᱟ ᱚᱱᱟ ᱜᱟᱹᱰᱤ ᱛᱮᱜᱮ ᱱᱟᱦᱟᱜ ᱞᱮ ᱥᱮᱱᱚᱜᱼᱟ ᱟᱜᱟᱢᱯᱩᱨ᱾ ᱟᱫᱚ ᱟᱨ ᱵᱚᱠᱚᱧ ᱫᱩᱲᱩᱵ ᱮᱱ ᱫᱚᱢ, ᱵᱚᱰᱤ ᱵᱟᱢ ᱜᱚᱨᱚᱢ ᱧᱚᱜᱟ? ᱦᱳᱭ, ᱜᱚᱨᱚᱢ ᱧᱚᱜ ᱢᱮ, ᱠᱟᱹᱴᱤᱡ ᱫᱟᱹᱲ ᱵᱟᱲᱟ ᱧᱚᱜ ᱢᱮ, ᱫᱩᱲᱩᱵ ᱛᱮᱫᱚ ᱵᱟᱭ ᱜᱟᱱᱚᱜᱼᱟ᱾ ᱟᱨ ᱛᱮᱦᱮᱧ ᱫᱚ ᱦᱟᱸᱜ ᱟᱹᱰᱤ ᱵᱟᱝ ᱴᱷᱤᱠ ᱠᱟᱢᱥᱟᱣ ᱦᱩᱭᱟᱢᱟ᱾ ᱦᱳᱭ, ᱥᱟᱫᱚᱢ ᱞᱮᱠᱟ ᱠᱟᱯ ᱠᱟᱯ, ᱡᱮᱢᱚᱱ ᱟᱞᱚᱢ ᱞᱟᱸᱜᱟᱜᱼᱟ ᱛᱮᱦᱮᱧᱟᱜ ᱢᱚᱭᱫᱟᱱ ᱨᱮ ᱠᱷᱮᱞ ᱠᱟᱛᱮ ᱫᱚ᱾ ᱟᱹᱰᱤ ᱥᱟᱺᱜᱤᱧ ᱠᱷᱚᱱᱟᱜ ᱵᱚ ᱦᱮᱡ ᱟᱠᱟᱱᱟ, ᱵᱟᱠᱷᱟᱱ ᱛᱮᱦᱮᱧ ᱫᱚ ᱛᱟᱲᱟᱢ ᱛᱮᱠᱚ ᱵᱷᱮᱡᱟ ᱵᱚᱱᱟ᱾ ᱦᱮᱨᱟᱣ ᱟᱠᱟᱱ ᱠᱷᱟᱱ ᱵᱚ, ᱯᱟᱪᱮ ᱚᱠᱚᱭ ᱵᱚᱠᱚᱧ ᱪᱮᱫ ᱮᱢ ᱢᱮᱱᱮᱫᱼᱟ? ᱛᱮᱦᱮᱧ ᱫᱚᱵᱚ ᱦᱮᱨᱟᱣ ᱟᱠᱟᱱ ᱠᱷᱟᱱ ᱫᱚ ᱛᱟᱲᱟᱢ ᱛᱮᱠᱚ ᱵᱷᱮᱡᱟ ᱵᱚᱱᱟ, ᱯᱩᱭᱥᱟᱹ ᱦᱚᱸ ᱵᱟᱠᱚ ᱮᱢᱟ ᱵᱚᱱᱟ᱾ ᱦᱮᱸ᱾ बॉस से जिंदगी, बॉस से तो जिंदगी। बिरसा लागे से बाय तंगी लागे बॉस। बॉस बाय तंगी लागे। बॉस। बॉस ᱟᱢ ᱴᱷᱮᱱ ᱫᱚ ᱵᱟᱭ ᱦᱤᱡᱩᱜᱼᱟ᱾ ᱵᱚᱥ ᱫᱚ ᱛᱟᱺᱜᱤ ᱠᱟᱭ ᱢᱮ᱾ ବୋଲ ଭାଇ, ଆଉ କେମିତି? ଆଜିକାଲି ତ ମତେ ଭୁଲିଗଲ ଯେ, ମତେ ବହୁତ ଦୁଃଖ ଲାଗୁଛି। ହେଁ? ସତରେ? ନାଇଁ, ଭିଡ଼ିଓରେ କହୁଛ। ଠିକ୍ ଅଛି, thank you. ସନ୍ଧ୍ୟାବେଳେ ଗୋଟେ ଜୁସ୍ କିଣିବି, ଏମିତି କହୁଛ ମାନେ ଏତେ ସପୋର୍ଟ କରୁଛ ମାନେ ଜୁସ୍ ଗୋଟେ କିଣିବି। ଠିକ୍ ଅଛି। ᱟᱨ ᱡᱚᱛᱟ ᱠᱚ ᱱᱟᱜ ᱡᱟᱦᱟᱸᱭ ᱠᱚᱯᱮ ᱫᱚᱨᱠᱟᱨᱚᱜ ᱠᱷᱟᱱ ᱫᱚ ᱛᱟᱵᱚᱱ ᱨᱚᱧᱡᱤᱛ ᱵᱚᱠᱚᱧ ᱥᱟᱞᱟᱜ ᱠᱚᱱᱴᱟᱠᱴ ᱫᱚᱦᱚᱭ ᱯᱮ᱾ ᱦᱟᱴ ᱟᱠᱟᱜᱼᱟᱭ ᱯᱩᱨᱟᱹ ᱱᱟᱭᱠᱤ ᱟᱰᱤᱰᱟᱥ ᱟᱨ ᱱᱟᱭᱠᱤ ᱟᱰᱤᱰᱟᱥ ᱜᱮ᱾ ᱵᱚᱠᱚᱧ, ᱛᱤᱱᱟᱹᱜ ᱠᱟᱛᱮ ᱮᱢ ᱫᱟᱢ ᱟᱠᱟᱫ ᱞᱟᱹᱭ ᱩᱛᱟᱹᱨ ᱜᱚᱫ ᱢᱮ᱾ ᱫᱟᱢ ᱫᱚ ᱯᱩᱨᱟᱹ ᱥᱚᱥᱛᱟ ᱜᱮᱭᱟ᱾ ᱥᱚᱥᱛᱟ ᱜᱮᱭᱟ? ᱥᱚᱥᱛᱟ ᱥᱩᱱᱫᱚᱨ ᱢᱚᱡᱵᱩᱛ? ᱯᱩᱨᱟᱹ ᱢᱚᱡᱵᱩᱛ᱾ ᱱᱚᱣᱟ ᱫᱚ ᱛᱤᱱᱟᱹᱜ? ᱚᱱᱟ? ᱦᱳᱭ᱾ ᱞᱟᱹᱭ ᱜᱚᱫ ᱢᱮᱥᱮ᱾ ᱦᱟᱡᱟᱨ, ᱦᱟᱡᱟᱨ᱾ ᱱᱤᱛᱚᱜ ᱫᱚ ᱯᱩᱭᱥᱟᱹ ᱫᱚ ᱵᱟᱹᱧ ᱮᱢᱟᱢᱟ, ᱤᱧ ᱴᱷᱮᱱ ᱫᱚ ᱯᱩᱭᱥᱟᱹ ᱫᱚ ᱵᱟᱹᱪᱩᱜᱼᱟ᱾ ᱵᱟᱨᱭᱟ ᱨᱮ 2000᱾ ᱵᱟᱨᱭᱟ ᱨᱮ 2000? ᱮᱱᱠᱷᱟᱱ ᱫᱚ ᱣᱟᱯᱚᱥ ᱫᱚ ᱵᱟᱝᱟ᱾ ᱟᱫᱚ ᱤᱧ ᱴᱷᱮᱱ ᱫᱚ ᱯᱩᱭᱥᱟᱹ ᱫᱚ ᱵᱟᱹᱪᱩᱜᱼᱟ, ᱤᱧ ᱫᱚ ᱪᱮᱠ ᱜᱤᱧ ᱮᱢᱟᱢᱟ᱾ ᱪᱮᱠ? ᱦᱳᱭ᱾ ᱪᱮᱠ ᱫᱚ ᱵᱟᱝᱟ᱾ ᱵᱟᱭ ᱪᱟᱹᱞᱩᱜ ᱠᱟᱱᱟ? ᱚᱱᱞᱤ ᱠᱮᱥ᱾ ᱟᱪᱪᱷᱟ᱾ ᱟᱨ ᱱᱚᱣᱟ ᱠᱚᱫᱚ ᱠᱚᱯᱤ ᱵᱟᱞᱟ ᱠᱟᱱᱟ ᱛᱟᱵᱚᱱ ᱯᱟᱞᱮᱫ ᱱᱟᱦᱟᱜ᱾ ᱤᱧ ᱫᱚ ᱱᱚᱜᱼᱚᱭ ᱱᱚᱣᱟ ᱜᱮ ᱚᱨᱤᱡᱤᱱᱟᱞ ᱤᱧ ᱵᱩᱡᱷᱟᱹᱣᱮᱫᱼᱟ᱾ ᱱᱚᱣᱟ ᱫᱚ ᱚᱨᱤᱡᱤᱱᱟᱞ ᱩᱛᱟᱹᱨ ᱠᱟᱱ ᱜᱮᱭᱟ, ᱪᱮ ᱵᱚᱠᱚᱧ? ᱯᱩᱨᱟᱹ ᱚᱨᱤᱡᱤᱱᱟᱞ ᱠᱟᱱᱟ᱾ ᱱᱚᱣᱟ ᱫᱚ ᱯᱩᱨᱟᱹ ᱚᱨᱤᱡᱤᱱᱟᱞ ᱠᱟᱱᱟ, ᱱᱚᱣᱟ ᱫᱚ ᱟᱰᱤᱰᱟᱥ ᱠᱟᱱᱟ ᱱᱟᱦᱟᱜ, ᱦᱳᱭ᱾ ᱟᱨ ᱱᱮᱛᱟᱨ ᱫᱚ ᱛᱟᱵᱚᱱ ᱠᱚᱯᱤ ᱜᱮ ᱚᱰᱚᱠᱚᱜ ᱠᱟᱱᱟ, ᱱᱚᱣᱟ ᱠᱚᱫᱚ ᱠᱚᱯᱤ ᱠᱟᱱᱟ ᱡᱚᱛᱚ, ᱱᱚᱣᱟ ᱦᱚᱸ ᱠᱚᱯᱤ ᱜᱮ ᱟᱨ ᱱᱚᱣᱟ ᱦᱚᱸ ᱠᱚᱯᱤ ᱜᱮ᱾ ᱱᱚᱣᱟ ᱡᱚᱛᱟ ᱠᱚᱫᱚ ᱡᱚᱛᱚ 2500 ᱛᱮᱢ ᱧᱟᱢᱟ, 2500᱾ ᱟᱨ ᱱᱚᱣᱟ ᱫᱚ ᱫᱟᱢ ᱜᱮᱭᱟ ᱱᱤᱦᱟᱹᱛᱤ 5-7 ᱦᱟᱡᱟᱨ ᱜᱟᱱ ᱫᱚ ᱫᱟᱢᱟ ᱱᱚᱣᱟ ᱫᱚ, ᱚᱨᱤᱡᱤᱱᱟᱞ ᱠᱟᱱᱟ ᱱᱚᱣᱟ ᱟᱰᱤᱰᱟᱥ᱾ ᱟᱨ ᱱᱚᱣᱟ ᱦᱚᱸ ᱛᱟᱵᱚᱱ ᱠᱚᱯᱤ ᱜᱮ, ᱤᱧ ᱡᱟᱦᱟᱸᱧ ᱦᱚᱨᱚᱜ ᱟᱠᱟᱫᱼᱟ, ᱦᱚᱨᱚᱜ ᱫᱚᱧ ᱦᱚᱨᱚᱜ ᱧᱚᱜ ᱟᱠᱟᱫ ᱜᱮᱭᱟ ᱤᱧ ᱦᱚᱸ᱾ ᱢᱤᱛᱟᱹᱧ ᱠᱟᱱᱟ ᱠᱚ ᱵᱚᱞᱚ ᱧᱚᱜᱚᱜ ᱢᱮ, ᱦᱚᱨᱚᱜ ᱠᱟᱛᱮᱫ ᱟᱞᱚᱢ ᱮᱱᱮᱡᱼᱟ ᱠᱷᱮᱞ ᱫᱚ, ᱟᱞᱮ ᱟᱥᱟ ᱯᱩᱨᱩᱱ ᱧᱚᱜ ᱠᱟᱢ, ᱚᱱᱟ ᱠᱷᱟᱹᱛᱤᱨ ᱤᱧ ᱦᱚᱸ ᱱᱚᱜᱼᱚ ᱱᱚᱝᱠᱟᱧ ᱥᱟᱡᱟᱣ ᱥᱟᱯᱲᱟᱣ ᱟᱠᱟᱱᱟ ᱛᱟᱵᱚᱱ᱾ ᱵᱟᱠᱷᱟᱱ ᱨᱚᱧᱡᱤᱛ ᱵᱚᱠᱚᱧ ᱦᱚᱸ ᱟᱹᱲᱤᱥᱚᱜ ᱨᱟᱹᱜᱤᱭᱟᱹᱧᱟᱭ᱾ ᱵᱟᱝ, ᱠᱷᱮᱞ ᱢᱮ ᱜᱮ ᱫᱚᱢᱮ ᱤᱭᱟᱹ ᱠᱚ ᱢᱮᱱᱫᱟ, ᱫᱚᱨᱥᱚᱠ᱾ ᱪᱮᱫ ᱵᱚᱠᱚᱧ? ᱟᱥᱟ ᱯᱩᱨᱟᱹ ᱠᱟᱛᱟ ᱠᱚᱢ᱾ ᱥᱤᱞᱟᱹᱴ ᱫᱚ ᱚᱠᱟᱨᱤᱧ ᱫᱚᱦᱚ ᱠᱟᱜᱼᱟ? ᱟᱢ ᱞᱮᱠᱟ ᱦᱚᱲ ᱤᱧᱤᱧ ᱛᱟᱦᱮᱸ ᱠᱚᱜᱼᱟ ᱥᱮ? ᱚᱠᱚᱭ ᱞᱮᱠᱟ? ᱟᱢ ᱞᱮᱠᱟ ᱤᱧᱤᱧ ᱛᱟᱦᱮᱸ ᱠᱚᱜᱼᱟ ᱥᱮ? ᱮᱱᱠᱷᱟᱱ ᱫᱚ ᱫᱤᱥᱚᱢ ᱦᱩᱱᱟᱹᱝ ᱮᱢ ᱩᱞᱴᱟᱹᱣᱟ᱾ ᱫᱤᱥᱚᱢ ᱩᱞᱴᱟᱹᱣ ᱥᱮ ᱦᱚᱲᱤᱧ ᱩᱞᱴᱟᱹᱣ ᱠᱚᱣᱟ᱾ ᱦᱚᱲᱮᱢ ᱩᱞᱴᱟᱹᱣ ᱠᱚᱣᱟ? ᱦᱚᱲᱮᱢ ᱩᱞᱴᱟᱹᱣ ᱠᱷᱮᱞ ᱫᱚ ᱠᱷᱮᱞ ᱜᱮ᱾ ᱟᱫᱚ ᱤᱧ ᱞᱮᱠᱟ ᱦᱚᱸ, ᱤᱧ ᱞᱮᱠᱟ ᱜᱮᱢ ᱦᱚᱲ ᱟᱠᱟᱱ ᱫᱚ, ᱪᱮᱫ ᱞᱮᱠᱟᱢ ᱦᱚᱲ ᱟᱠᱟᱱᱟ? ᱟᱫᱚ ᱵᱟᱝ, ᱦᱚᱲ ᱫᱚᱧ ᱦᱩᱰᱤᱧ ᱧᱚᱜ ᱮᱱᱟ ᱥᱮ᱾ ᱠᱷᱟᱴᱚᱭᱮᱱᱟᱢ? ᱡᱟᱹᱥᱛᱤ ᱚᱱᱟ ᱫᱷᱚᱢᱠᱟ ᱫᱷᱚᱢᱠᱤ ᱵᱟᱭ ᱜᱟᱱᱚᱜᱼᱟ᱾ ᱱᱤᱜᱽᱨᱳ ᱞᱮᱠᱟᱱᱮᱢ ᱞᱟᱹᱴᱩ᱾ ᱦᱮᱸ᱾ ᱦᱩᱰᱤᱧ ᱦᱩᱰᱤᱧ ᱦᱚᱲ ᱫᱚ ᱯᱟᱜᱽᱲᱟ ᱜᱮᱭᱟ ᱠᱚ᱾ ଛୋଟ ସାପର ବେଶୀ ବିଷ, ᱵᱟᱰᱟᱭᱟᱢ ᱪᱮ ᱵᱟᱝ? ᱪᱷᱳᱴ ᱥᱟᱯᱚᱨ ᱵᱮᱥᱤ ᱵᱤᱥ᱾ ᱚᱱᱟ ᱢᱟ ᱦᱳᱭ ᱜᱮ, ᱧᱮᱞ ᱛᱮᱢ ᱦᱚᱲ ᱯᱚᱥᱲᱟ᱾ ᱦᱟᱭᱤᱴ ᱠᱚᱢ ᱯᱷᱟᱭᱤᱴ ᱡᱟᱫᱟ ᱠᱟᱜ ᱢᱮ, ᱵᱩᱡᱷᱟᱹᱣ᱾ ᱧᱮᱞ ᱛᱮ ᱦᱚᱲ ᱯᱚᱥᱲᱟ ᱢᱮᱭᱟ, ᱚᱱᱟᱛᱮ ᱠᱟᱹᱡ᱾ ᱵᱟᱝ, ᱵᱚᱠᱚᱧ᱾ ᱟᱨ ᱱᱤᱱᱟᱹᱜ ᱜᱟᱱ ᱩᱥᱩᱞ ᱠᱚᱜ ᱠᱷᱟᱱ ᱦᱩᱱᱟᱹᱝ᱾ ᱫᱩᱱᱤᱭᱟᱹᱢ ᱩᱞᱴᱟᱹᱣ ᱠᱮᱜᱼᱟ᱾ ᱪᱮᱫ, ᱛᱮᱦᱮᱧ ᱞᱮ ᱫᱟᱲᱮᱭᱟᱜ ᱠᱷᱟᱱ ᱟᱢ ᱠᱷᱟᱣᱟ ᱞᱮ᱾ ᱱᱚᱣᱟ ᱵᱟᱵᱟ, ᱟᱹᱰᱤ ᱥᱤᱵᱤᱞᱟᱜ ᱜᱮᱫᱚ᱾ ᱱᱚᱣᱟ ᱫᱚ ᱜᱚᱨᱟ ᱫᱟᱢ ᱠᱷᱟᱣᱟ ᱠᱮᱫᱮᱭᱟ ᱪᱮ? ᱡᱟᱹᱯᱤᱫ ᱩᱛᱟᱹᱨ ᱠᱮᱜᱼᱟᱭ᱾ ᱟᱨ ᱚᱰᱚᱠ ᱩᱛᱟᱹᱨ ᱱᱟ ᱱᱟᱦᱟᱜ ᱞᱮ ᱛᱟᱵᱚᱱ, ᱱᱚᱣᱟ ᱜᱟᱹᱰᱤ ᱛᱮᱞᱮ ᱥᱮᱱᱚᱜᱼᱟ ᱱᱤᱛᱚᱜ ᱫᱚ ᱱᱟᱦᱟᱜ᱾ ᱟᱨ ᱱᱚᱣᱟ ᱜᱟᱹᱰᱤ ᱫᱚ ᱛᱟᱵᱚᱱ ᱯᱩᱨᱟᱹ ᱦᱟᱣᱟ ᱚᱰᱚᱠᱚᱜ ᱠᱟᱱᱟ᱾ ᱢᱤᱫ ᱫᱷᱟᱣ ᱫᱚ ᱯᱮᱧᱪᱟᱨ ᱞᱮᱱᱟ, ᱚᱱᱟ ᱫᱚ ᱥᱟᱴᱟᱣ ᱟᱹᱜᱩ ᱠᱟᱛᱮᱫ ᱟᱨᱦᱚᱸ ᱯᱮᱧᱪᱟᱨ ᱟᱠᱟᱱᱟ, ᱦᱟᱣᱟ ᱚᱰᱚᱠᱚᱜ ᱠᱟᱱᱟ᱾ ᱡᱚᱜᱚ ᱫᱟ, ᱚᱠᱟ ᱥᱮᱫ ᱨᱮ? ᱚᱸᱰᱮ, ᱚᱸᱰᱮ᱾ ᱠᱟᱹᱴᱤᱡ ᱵᱚᱞᱚᱭᱮᱱᱟ᱾ ᱠᱟᱹᱴᱤᱡ ᱵᱚᱞᱚᱭᱮᱱᱟ? ᱦᱟᱱᱮ, ᱟᱞᱚ, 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 ᱟᱞᱚ᱾ ᱦᱮᱸ? ᱟᱨ ᱱᱩᱭ ᱠᱟᱹᱴᱤᱡ ᱡᱩᱫᱤ ᱤᱭᱟᱹ ᱟᱠᱟᱱ ᱠᱷᱟᱱ᱾ ᱪᱚ, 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 ᱚᱸᱰᱮ ᱫᱚ ᱟᱞᱚᱢ ᱩᱭᱩᱝ ᱠᱟᱜᱼᱟ, ᱤᱭᱟᱹ, ᱤᱭᱟᱹ, ᱚᱱᱟ᱾ ᱢᱤᱫ ᱫᱷᱟᱣ ᱫᱚ ᱱᱟᱦᱟᱜ ᱯᱮᱧᱪᱟᱨ ᱟᱠᱟᱱᱟ ᱛᱟᱞᱮ ᱜᱟᱹᱰᱤ ᱫᱚ, ᱟᱨ ᱢᱤᱫ ᱫᱷᱟᱣ ᱥᱟᱴᱟᱣ ᱠᱟᱛᱮᱫ ᱦᱚᱸ ᱟᱨ ᱫᱚᱲᱦᱟ ᱦᱚᱸ ᱦᱟᱣᱟ ᱚᱰᱚᱠᱚᱜ ᱠᱟᱱ ᱜᱮᱭᱟ᱾ ᱟᱫᱚ ᱱᱤᱛᱚᱜ ᱦᱚᱨᱚᱵᱚᱨᱚ ᱚᱱᱟ ᱜᱚᱰᱟ ᱢᱚᱭᱫᱟᱱᱮ ᱤᱫᱤ ᱦᱚᱴᱚ ᱠᱟᱜ ᱞᱮᱭᱟ ᱰᱨᱟᱭᱵᱷᱟᱨ, ᱤᱱᱟᱹ ᱯᱚᱨᱮ ᱟᱨᱦᱚᱸ ᱜᱟᱹᱰᱤ ᱤᱫᱤᱭᱟ ᱱᱟᱦᱟᱜ ᱡᱩᱛᱨᱟᱹᱣ᱾ ᱪᱮᱫ, ᱪᱮᱫ? ᱞᱚᱪᱷᱢᱚᱱ ᱫᱟ᱾ ᱞᱟᱹᱭ ᱧᱚᱜ ᱢᱮ᱾ ᱪᱚ, ᱞᱚᱜᱚᱱ ᱫᱷᱟᱨᱟ ᱜᱟᱹᱰᱤ ᱛᱟᱵᱚ ᱯᱟᱧᱪᱟᱨ ᱟᱠᱟᱱᱟ᱾ ᱦᱳᱭᱛᱚ᱾ ᱟᱨᱚ ᱡᱩᱫᱤ ᱠᱚᱢ ᱟᱠᱟᱱ ᱠᱷᱟᱱ ᱟᱵᱚ ᱯᱷᱟᱸᱥᱟᱜᱼᱟ ᱱᱟᱜ᱾ ᱦᱳᱭ, ᱦᱳᱭ᱾ ये वाला काफी तो आवाज कर रहा है। ᱛᱮᱦᱮᱧ ᱫᱚ ᱯᱩᱨᱟᱹ ᱡᱟᱹᱨᱥᱤ ᱢᱚᱡᱟ ᱠᱟᱛᱮᱫ ᱯᱩᱨᱟᱹ ᱵᱮᱝᱜᱚᱞ ᱫᱤᱥᱚᱢ ᱵᱟᱡᱟᱨ ᱜᱚᱴᱟ ᱞᱮ ᱫᱟᱬᱟᱱ ᱠᱟᱱᱟ᱾ ᱱᱤᱛᱚᱜ ᱜᱟᱹᱰᱤ ᱦᱟᱯᱮ ᱯᱮᱧᱪᱟᱨ ᱟᱠᱟᱱᱟ ᱛᱟᱞᱮ, ᱚᱱᱟ ᱱᱤᱛᱚᱜ ᱞᱮ ᱡᱩᱛᱨᱟᱹᱣᱮᱫᱼᱟ ᱟᱨ ᱱᱟᱦᱟᱜ ᱞᱮ ᱥᱮᱱᱚᱜᱼᱟ᱾ ᱱᱤᱛᱚᱜ ᱰᱟᱭᱨᱮᱠᱴ ᱢᱚᱭᱫᱟᱱ ᱩᱛᱟᱹᱨ ᱵᱟᱞᱮ ᱥᱮᱴᱮᱨ ᱫᱟᱲᱮᱭᱟᱜ ᱠᱟᱱ ᱜᱮᱭᱟ ᱛᱟᱵᱚᱱ ᱜᱟᱹᱰᱤ ᱯᱮᱧᱪᱟᱨ ᱠᱷᱟᱹᱛᱤᱨ ᱛᱮ ᱱᱟᱦᱟᱜ ᱢᱚᱭᱫᱟᱱ᱾ A few moments later. ᱛᱟᱵᱚᱱ ᱴᱟᱭᱤᱢ ᱫᱚ ᱱᱟᱦᱟᱜ ᱱᱤᱛᱚᱜ ᱫᱚ ᱥᱟᱰᱮᱭᱮᱱᱟ 7:50, ᱟᱨ ᱛᱮᱦᱮᱧ ᱫᱚ ᱱᱟᱦᱟᱜ ᱟᱜᱟᱢᱯᱩᱨ ᱯᱷᱩᱴᱵᱚᱞ ᱴᱩᱨᱱᱟᱢᱮᱱᱴ ᱨᱮᱫᱚ ᱱᱟᱦᱟᱜ ᱟᱞᱮ ᱠᱤᱝᱯᱷᱤᱥᱟᱨ ᱴᱤᱢ ᱫᱚ ᱱᱟᱦᱟᱜ ᱞᱮ ᱫᱟᱲᱮᱭᱮᱱᱟ, ᱢᱮᱱᱫᱚ ᱱᱟᱦᱟᱜ 4ᱴᱤ ᱜᱳᱞ ᱛᱮ ᱛᱟᱵᱚᱱ᱾ ᱟᱫᱚ ᱱᱤᱛᱚᱜ ᱫᱚ ᱱᱟᱦᱟᱜ ᱫᱟᱠᱟ ᱞᱮ ᱡᱚᱢᱟ ᱛᱟᱵᱚᱱ ᱱᱟᱦᱟᱜ᱾ ᱱᱤᱛᱚᱜ ᱦᱳᱴᱮᱞ ᱨᱮ ᱢᱮᱱᱟᱜ ᱞᱮᱭᱟ, ᱠᱚᱲᱟ ᱠᱚ ᱠᱚᱰᱨᱟ ᱨᱮᱸᱜᱮᱡ ᱟᱠᱟᱫ ᱠᱚᱣᱟ᱾ ᱟᱫᱚ ᱫᱟᱠᱟ ᱡᱚᱢ ᱠᱟᱛᱮ ᱱᱟᱦᱟᱜ ᱞᱮ ᱡᱟᱹᱯᱤᱫᱟ ᱛᱟᱵᱚᱱ, ᱨᱮᱥᱴ ᱵᱟᱲᱟ ᱧᱚᱜᱟᱞᱮ᱾ ᱟᱨ ᱟᱜᱟᱢᱯᱩᱨ ᱯᱷᱩᱴᱵᱚᱞ ᱴᱩᱨᱱᱟᱢᱮᱱᱴ ᱮᱱᱮᱡ ᱠᱟᱛᱮ ᱛᱟᱵᱚᱱ ᱤᱧ ᱟᱹᱰᱤ, ᱢᱟᱱᱮ, ᱫᱟᱲᱮ ᱠᱟᱛᱮ ᱱᱟᱦᱟᱜ ᱟᱨ ᱱᱚᱰᱮ ᱦᱮᱡ ᱠᱟᱛᱮ ᱤᱧ ᱟᱹᱰᱤ ᱠᱩᱥᱤᱧ ᱵᱩᱡᱷᱟᱹᱣ ᱠᱮᱫᱼᱟ ᱛᱟᱵᱚᱱ᱾ ᱟᱫᱚ ᱤᱧ ᱢᱟ ᱱᱟᱦᱟᱜ ᱚᱱᱮ ᱚᱱᱠᱟ ᱤᱱᱡᱩᱨᱤ ᱠᱷᱟᱹᱛᱤᱨ ᱛᱮ ᱵᱟᱹᱧ ᱠᱷᱮᱞᱮᱜᱼᱟ ᱛᱟᱵᱚᱱ᱾ ᱟᱫᱚ ᱯᱟᱵᱽᱞᱤᱠ ᱰᱤᱢᱟᱱᱰ ᱛᱟᱦᱮᱸ ᱞᱮᱱᱟ ᱡᱮ ᱟᱢ ᱱᱤᱦᱟᱹᱛᱤ ᱜᱚᱰᱟ ᱵᱚᱞᱚ ᱧᱚᱜᱚᱜ ᱢᱮ ᱢᱩᱪᱟᱹᱫ ᱵᱮᱲᱟ ᱨᱮᱦᱚᱸ, 1-2 ᱢᱤᱱᱤᱴ ᱜᱟᱱ ᱨᱮᱦᱚᱸ᱾ ᱟᱫᱚ ᱯᱟᱵᱽᱞᱤᱠᱟᱜ ᱰᱤᱢᱟᱱᱰ ᱛᱟᱦᱮᱸ ᱞᱮᱱᱟ, ᱢᱟᱱᱮ ᱯᱷᱮᱱ ᱯᱷᱚᱞᱳᱭᱤᱝ ᱜᱮ ᱩᱱᱟᱹᱜ ᱢᱮᱱᱟᱜ ᱠᱚᱣᱟ ᱪᱮ ᱩᱱᱠᱩᱣᱟᱜ ᱠᱟᱛᱷᱟ ᱦᱚᱸ ᱪᱮᱫ ᱞᱮᱠᱟᱢ ᱜᱤᱰᱤ ᱵᱟᱝᱟ᱾ ᱮᱱᱠᱷᱟᱱ ᱫᱚ ᱩᱱᱟᱹᱜ ᱜᱚᱨᱚᱡᱽ ᱫᱩᱞᱟᱹᱲ ᱨᱟᱹᱥᱠᱟᱹ ᱠᱚ ᱪᱟᱞᱮᱜᱼᱟ ᱪᱮ, ᱮᱱᱠᱷᱟᱱ ᱟᱨ ᱤᱧ ᱦᱚᱸ ᱵᱟᱫᱽᱫᱷᱚ ᱜᱚᱰᱟ ᱛᱮ ᱵᱚᱞᱚ ᱦᱩᱭᱟᱫ ᱫᱤᱧ ᱜᱮᱭᱟ ᱛᱟᱵᱚᱱ᱾ ᱢᱩᱪᱟᱹᱫ ᱢᱩᱪᱟᱹᱫ 1 ᱢᱤᱱᱤᱴ 2 ᱢᱤᱱᱤᱴ ᱜᱟᱱ ᱜᱮ ᱱᱟᱦᱟᱜ ᱜᱚᱰᱟᱧ ᱵᱚᱞᱚ ᱞᱮᱱᱟ᱾ ᱢᱤᱛᱟᱹᱧ ᱠᱟᱱᱟ ᱠᱚ, "ᱟᱢ ᱫᱚ ᱵᱟᱢ ᱠᱷᱮᱞ ᱨᱮᱦᱚᱸ, ᱢᱟᱱᱮ, ᱜᱚᱰᱟ ᱵᱷᱤᱛᱟᱹᱨ ᱵᱚᱞᱚ ᱠᱟᱛᱮ ᱛᱤᱸᱜᱩ ᱜᱮ ᱛᱤᱸᱜᱩ ᱠᱚᱜ ᱢᱮ, ᱤᱱᱟᱹ ᱛᱮᱜᱮ ᱟᱞᱮ ᱨᱟᱹᱥᱠᱟᱹ ᱞᱮ ᱵᱩᱡᱷᱟᱹᱣᱟ, ᱠᱷᱟᱹᱞᱤ ᱤᱱᱟᱹ ᱰᱤᱢᱟᱱᱰ ᱟᱞᱮᱭᱟᱜ ᱯᱩᱨᱟᱹᱣ ᱠᱟᱜ ᱢᱮ᱾" ᱮᱱᱠᱷᱟᱱ ᱚᱱᱟ ᱦᱤᱥᱟᱹᱵ ᱛᱮ ᱱᱟᱦᱟᱜ ᱤᱧ ᱦᱚᱸ ᱢᱩᱪᱟᱹᱫ ᱢᱩᱪᱟᱹᱫ ᱡᱚᱠᱷᱚᱱ 1-2 ᱢᱤᱱᱤᱴ ᱜᱚᱰᱟ ᱵᱚᱞᱚ ᱧᱚᱜ ᱮᱱᱟᱹᱧ, ᱯᱟᱵᱽᱞᱤᱠ ᱰᱤᱢᱟᱱᱰ ᱤᱧ ᱯᱩᱨᱟᱹᱣ ᱧᱚᱜ ᱠᱮᱜᱼᱟ᱾ ᱟᱫᱚ ᱱᱤᱛᱚᱜ ᱫᱚ ᱱᱟᱦᱟᱜ ᱢᱮᱱᱟᱜ ᱞᱮᱭᱟ ᱢᱟ ᱟᱱᱱᱟᱯᱩᱨᱱᱟ ᱦᱳᱴᱮᱞ ᱨᱮ ᱱᱟᱦᱟᱜ ᱛᱟᱵᱚᱱ᱾ ᱱᱚᱣᱟ ᱫᱚ ᱱᱟᱦᱟᱜ ᱜᱟᱡᱚᱞᱟ ᱨᱮ ᱱᱟᱦᱟᱜ ᱱᱤᱛᱚᱜ ᱫᱚ ᱢᱮᱱᱟᱜ ᱞᱮᱭᱟ᱾ ᱟᱨ ᱱᱚᱰᱮ ᱡᱚᱢ ᱵᱟᱲᱟ ᱠᱟᱛᱮ ᱱᱟᱦᱟᱜ ᱱᱚᱣᱟ ᱜᱟᱡᱚᱞᱟ ᱨᱮᱜᱮ ᱱᱟᱦᱟᱜ ᱞᱮ ᱛᱟᱦᱮᱱᱟ᱾ ᱤᱱᱟᱹ ᱯᱚᱨ ᱟᱨ ᱤᱧ ᱢᱟ ᱵᱷᱤᱰᱤᱭᱳ ᱵᱮᱱᱟᱣ ᱨᱮᱜᱮ ᱵᱤᱡᱤ ᱢᱤᱱᱟᱹᱧᱟ, ᱟᱨ ᱠᱚᱲᱟ ᱠᱚᱫᱚ ᱯᱩᱨᱟᱹ ᱛᱤᱱᱟᱹᱜ ᱪᱚᱝ ᱨᱮᱸᱜᱮᱡ ᱟᱠᱟᱫ ᱠᱚᱣᱟ, ᱯᱩᱨᱟᱹ ᱫᱟᱠᱟ ᱡᱚᱢ ᱠᱚ ᱯᱩᱨᱟᱹ ᱥᱟᱹᱨᱫᱤ ᱠᱚ ᱪᱷᱩᱴᱟᱹᱣ ᱠᱟᱱᱟ᱾ ᱟᱨ ᱵᱤᱨᱥᱟ ᱵᱚᱠᱚᱧ ᱢᱟ ᱛᱤᱱᱟᱹᱜ ᱨᱮᱸᱜᱮᱡ ᱞᱮᱫᱮᱭᱟ ᱮᱱᱛᱮ, ᱤᱧ ᱢᱟ ᱴᱷᱤᱠᱟᱹ ᱜᱮ ᱵᱟᱹᱧ ᱫᱟᱲᱮᱭᱟᱜ ᱠᱟᱱᱟ᱾ ᱦᱮᱸ? ᱟᱹᱰᱤ ᱦᱚᱨᱚᱵᱚᱨᱚᱢ ᱡᱚᱢ ᱠᱮᱫ ᱫᱚ ᱵᱚᱠᱚᱧ᱾ ᱟᱹᱰᱤ ᱦᱚᱨᱚᱵᱚᱨᱚᱢ ᱡᱚᱢ ᱠᱮᱫ ᱫᱚ, ᱪᱮᱫ ᱩᱱᱟᱹᱜ? ᱫᱚᱢᱮ ᱨᱮᱸᱜᱮᱡ ᱠᱟᱱᱟ ᱥᱮ᱾ ᱟᱪᱪᱷᱟ᱾ ᱟᱨ ᱱᱚᱜᱼᱚ ᱱᱚᱝᱠᱟ ᱛᱟᱵᱚᱱ ᱟᱹᱰᱤ ᱰᱷᱮᱨ ᱟᱭᱴᱮᱢ ᱠᱚ ᱮᱢᱟᱞᱮ ᱠᱟᱱᱟ ᱛᱮᱦᱮᱧ ᱫᱚ᱾ ᱦᱳᱭ᱾ ᱟᱨ ᱱᱚᱛᱮ ᱨᱮ ᱢᱮᱱᱟᱜᱼᱟ ᱨᱚᱧᱡᱤᱛ ᱵᱚᱠᱚᱧ᱾ ᱟᱨ ᱤᱧᱟᱹᱜ ᱟᱭᱴᱮᱢ ᱫᱚ ᱛᱟᱵᱚᱱ ᱦᱟᱸᱜ ᱱᱚᱜᱼᱚᱭ ᱥᱮᱴᱮᱨ ᱡᱩᱛ ᱟᱠᱟᱫ ᱠᱚ᱾ ᱟᱨ ᱟᱹᱰᱤ ᱰᱷᱮᱨ ᱟᱭᱴᱮᱢ ᱛᱟᱵᱚᱱ, ᱱᱚᱝᱠᱟ ᱵᱚᱞ ᱠᱚ ᱮᱱᱮᱡ ᱵᱟᱲᱟᱭ ᱠᱷᱟᱱ ᱯᱟᱞᱮ ᱱᱚᱜᱼᱚ ᱱᱚᱝᱠᱟ ᱥᱤᱵᱤᱞ ᱥᱤᱵᱤᱞ ᱡᱚᱢ ᱠᱚ ᱧᱟᱢᱟ᱾ ᱚᱲᱟᱜ ᱠᱚᱨᱮ ᱫᱚ ᱢᱩᱱᱜᱟᱹ ᱟᱲᱟᱜ ᱪᱷᱟᱲᱟ ᱪᱮᱫ ᱦᱚᱸ ᱵᱟᱢ ᱧᱟᱢᱟ ᱵᱚᱠᱚᱧ᱾ ᱟᱨ ᱛᱮᱦᱮᱧᱟᱜ ᱫᱚ ᱱᱟᱦᱟᱜ ᱱᱚᱣᱟ ᱫᱚ ᱦᱩᱭᱩᱜ ᱠᱟᱱᱟ ᱰᱤᱱᱟᱨ ᱟᱭᱴᱮᱢ ᱛᱟᱵᱚᱱ᱾ ᱟᱨ ᱩᱱᱟᱹᱜ ᱰᱷᱮᱨ ᱟᱭᱴᱮᱢ ᱫᱚ ᱛᱟᱵᱚᱱ, ᱢᱟᱱᱮ, ᱤᱧ ᱦᱚᱸ ᱵᱟᱹᱧ ᱴᱷᱤᱠᱟᱹᱭᱟ ᱪᱮᱫ ᱪᱮᱫ ᱟᱭᱴᱮᱢ ᱠᱚᱠᱚ ᱮᱢ ᱟᱠᱟᱫᱤᱧᱟ᱾ ᱢᱟᱱᱮ, ᱡᱟᱦᱟᱸ ᱛᱤᱱᱟᱹᱜ ᱟᱭᱴᱮᱢ ᱠᱚ ᱮᱢ ᱟᱠᱟᱫᱼᱟ ᱪᱮ, ᱤᱧ ᱢᱟ ᱚᱱᱟ ᱩᱛᱩ ᱡᱚᱢ ᱛᱮᱜᱮᱧ ᱵᱤᱡ ᱞᱮᱠᱟᱧ ᱵᱩᱡᱷᱟᱹᱣᱮᱫᱼᱟ, ᱫᱟᱠᱟ ᱢᱟ ᱠᱟᱹᱴᱤᱡ ᱛᱩᱞᱩᱡ ᱠᱚ ᱮᱢ ᱟᱠᱟᱫᱼᱟ᱾ ᱟᱨ ᱡᱤᱞ ᱢᱟ ᱵᱚᱠᱚᱧ ᱵᱟᱹᱧ ᱧᱮᱞᱮᱫ ᱫᱚ᱾ ᱡᱤᱞ ᱫᱚᱠᱚ ᱮᱢ ᱟᱠᱟᱫ ᱪᱮ ᱵᱟᱝ? ᱡᱤᱞ? ᱩᱠᱩᱨᱤᱡ? ᱚ, ᱱᱚᱜᱼᱚᱭ ᱛᱟᱨᱟ ᱡᱤᱞ᱾ ᱱᱚᱣᱟ ᱪᱮᱫ ᱢᱚᱴᱚᱱ ᱠᱟᱱᱟ? ᱵᱟᱵᱟ᱾ The next day. ᱟᱨ ᱛᱟᱵᱚᱱ ᱛᱮᱦᱮᱧ ᱫᱚ ᱱᱟᱦᱟᱜ ᱫᱚᱥᱟᱨ ᱢᱟᱦᱟ ᱫᱤᱱ ᱠᱟᱱᱟ᱾ ᱟᱨ ᱦᱚᱞᱟ ᱢᱟ ᱨᱩᱢ ᱥᱮᱴᱮᱨ ᱠᱟᱛᱮ ᱡᱟᱹᱯᱤᱫ ᱵᱟᱲᱟ ᱩᱛᱟᱹᱨ ᱦᱩᱭᱱᱟ ᱛᱟᱵᱚᱱ, ᱮᱱᱠᱷᱟᱱ ᱵᱷᱤᱰᱤᱭᱳ ᱵᱟᱹᱧ ᱵᱮᱱᱟᱣ ᱫᱟᱲᱮᱭᱟᱜ᱾ ᱛᱮᱦᱮᱧ ᱩᱛᱟᱹᱨᱤᱧ ᱵᱮᱱᱟᱣᱮᱫᱼᱟ, ᱢᱮᱱᱫᱚ ᱱᱟᱦᱟᱜ ᱛᱮᱦᱮᱧ ᱫᱚ 23 ᱛᱟᱹᱨᱤᱠᱷ ᱠᱟᱱᱟ᱾ ᱟᱨ ᱛᱮᱦᱮᱧ ᱫᱚ ᱱᱟᱦᱟᱜ ᱟᱜᱟᱢᱯᱩᱨ ᱯᱷᱩᱴᱵᱚᱞ ᱴᱩᱨᱱᱟᱢᱮᱱᱴ ᱯᱷᱟᱭᱱᱟᱞ ᱢᱟᱦᱟ ᱫᱤᱱ ᱠᱟᱱᱟ ᱛᱟᱵᱚᱱ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮ ᱠᱟᱱᱟ 7:30 ᱵᱟᱡᱮ᱾ ᱟᱨ ᱛᱮᱦᱮᱧ ᱟᱜᱟᱢᱯᱩᱨ ᱯᱷᱩᱴᱵᱚᱞ ᱴᱩᱨᱱᱟᱢᱮᱱᱴ ᱯᱷᱟᱭᱱᱟᱞ ᱢᱟᱦᱟ ᱫᱤᱱ ᱦᱩᱭᱩᱜᱼᱟ ᱪᱮ ᱵᱟᱝ, ᱤᱧ ᱢᱟ ᱪᱤᱱᱛᱟᱹᱧ ᱵᱩᱡᱷᱟᱹᱣᱮᱫ ᱛᱟᱵᱚᱱ᱾ ᱥᱮᱛᱟᱜ ᱠᱷᱚᱱᱟᱜ ᱯᱩᱨᱟᱹ ᱦᱚᱭ ᱫᱟᱜ ᱠᱮᱜᱼᱟ, ᱟᱫᱚ ᱱᱤᱛᱚᱜ ᱫᱚ ᱱᱟᱦᱟᱜ ᱦᱚᱭ ᱫᱚᱭ ᱛᱷᱤᱨ ᱠᱮᱜᱼᱟ᱾ ᱥᱮᱨᱢᱟ ᱨᱮᱫᱚ ᱱᱤᱛᱚᱜ ᱦᱚᱸ ᱨᱤᱢᱤᱞ ᱢᱮᱱᱟᱜ ᱜᱮᱭᱟ ᱠᱚᱰᱨᱟ ᱜᱮ᱾ ᱟᱨ ᱫᱟᱜ ᱫᱚ ᱱᱟᱦᱟᱜ ᱧᱩᱨᱮᱫ ᱜᱮᱭᱟ ᱛᱟᱵᱚᱱ ᱱᱤᱛᱚᱜ ᱦᱚᱸ ᱡᱷᱤᱯᱤᱨ ᱡᱷᱤᱯᱤᱨ ᱫᱚ ᱱᱟᱦᱟᱜ᱾ ᱟᱫᱚ ᱦᱩᱭᱩᱜᱼᱟ ᱪᱮ ᱵᱟᱝᱟ, ᱫᱟᱜ ᱮ ᱛᱷᱤᱨ ᱞᱮᱱ ᱩᱛᱟᱹᱨ ᱜᱮ ᱱᱟᱦᱟᱜ ᱦᱩᱭ ᱠᱷᱟᱱ ᱫᱚ ᱦᱩᱭᱩᱜᱼᱟ, ᱟᱨ ᱱᱚᱝᱠᱟ ᱜᱮ ᱡᱩᱫᱤ ᱫᱟᱜ ᱮ ᱧᱩᱨ ᱠᱷᱟᱱ ᱫᱚ ᱛᱟᱵᱚᱱ ᱱᱟᱦᱟᱜ ᱵᱟᱭ ᱦᱩᱭᱩᱜᱼᱟ ᱛᱮᱦᱮᱧ ᱫᱚ᱾ ᱟᱫᱚ ᱚᱱᱮ ᱚᱱᱠᱟ ᱠᱟᱛᱷᱟ ᱛᱟᱵᱚᱱ᱾ ᱦᱚᱞᱟ ᱢᱟ ᱱᱟᱦᱟᱜ ᱢᱟᱱᱮ ᱢᱤᱫ ᱫᱷᱟᱣ ᱢᱮᱪ ᱜᱮ ᱦᱩᱭᱱᱟ, ᱫᱟᱲᱮᱭᱮᱱᱟᱞᱮ ᱟᱞᱮ ᱠᱤᱝᱯᱷᱤᱥᱟᱨ ᱴᱤᱢ᱾ ᱟᱨ ᱤᱧ ᱦᱚᱸ ᱵᱟᱝ ᱵᱟᱝ ᱛᱮ ᱛᱟᱵᱚᱱ ᱠᱷᱮᱞ ᱦᱩᱭᱟᱫ ᱛᱤᱧᱟ ᱛᱟᱵᱚᱱ᱾ ᱯᱟᱵᱽᱞᱤᱠ ᱰᱤᱢᱟᱱᱰ ᱛᱟᱦᱮᱸ ᱞᱮᱱᱟ ᱡᱮ ᱱᱤᱦᱟᱹᱛᱤ ᱜᱮ ᱵᱚᱞᱚᱱ ᱢᱮ, ᱵᱟᱢ ᱠᱷᱮᱞ ᱨᱮᱦᱚᱸ ᱢᱟᱲᱟᱝ ᱥᱮᱫ ᱨᱮ ᱛᱤᱸᱜᱩ ᱠᱚᱜ ᱢᱮ 1-2 ᱢᱤᱱᱤᱴ ᱜᱮ, ᱡᱟᱹᱥᱛᱤ ᱫᱚ ᱵᱟᱝ, ᱤᱱᱟᱹ ᱰᱤᱢᱟᱱᱰ ᱛᱟᱦᱮᱸ ᱞᱮᱱᱟ᱾ ᱮᱱᱠᱷᱟᱱ ᱢᱮᱱᱮᱫᱼᱟ ᱪᱚᱞᱚ ᱵᱟᱹᱧ ᱠᱷᱮᱞ ᱨᱮᱦᱚᱸᱧ ᱢᱮᱱᱮᱫᱼᱟ ᱢᱟᱲᱟᱝ ᱥᱮᱫ ᱨᱤᱧ ᱛᱤᱸᱜᱩ ᱧᱚᱜ ᱠᱚᱜᱼᱟ, ᱪᱮᱫᱟᱜ ᱥᱮ ᱩᱱᱟᱹᱜ ᱥᱟᱺᱜᱤᱧ ᱠᱷᱚᱱᱟᱜ ᱦᱮᱡ ᱢᱟ ᱦᱮᱡ ᱦᱩᱭ ᱟᱠᱟᱱ ᱜᱮᱭᱟ, ᱟᱨ ᱯᱷᱮᱱ ᱯᱷᱚᱞᱳᱭᱤᱝ ᱩᱱᱟᱹᱜ ᱵᱚᱦᱩᱛ ᱢᱮᱱᱟᱜ ᱠᱚ, ᱩᱱᱟᱹᱜ ᱥᱟᱯᱳᱨᱴ ᱜᱚᱨᱚᱡᱽ ᱫᱩᱞᱟᱹᱲ ᱠᱚ ᱮᱢᱟ ᱞᱮ ᱠᱟᱱᱟ᱾ ᱟᱫᱚ ᱠᱚ ᱩᱱᱠᱩᱣᱟᱜ ᱠᱟᱛᱷᱟ ᱦᱚᱸ ᱤᱧ ᱡᱩᱫᱤᱧ ᱤᱱᱠᱟᱨᱟ ᱮᱱᱠᱷᱟᱱ ᱤᱧ ᱦᱚᱸ ᱢᱚᱱᱮ ᱨᱮ ᱠᱩᱥᱤ ᱵᱟᱹᱧ ᱵᱩᱡᱷᱟᱹᱣᱮᱫᱼᱟ᱾ ᱮᱱᱠᱷᱟᱱ ᱪᱟᱞᱩᱧ ᱢᱮᱱᱮᱫᱼᱟ, ᱜᱚᱰᱟ ᱵᱷᱤᱛᱟᱹᱨᱤᱧ ᱵᱚᱞᱚᱭᱮᱱᱟ ᱢᱩᱪᱟᱹᱫ ᱢᱩᱪᱟᱹᱫ ᱴᱟᱭᱤᱢ ᱨᱮ, ᱞᱟᱥᱴ 1-2 ᱢᱤᱱᱤᱴ ᱜᱮ ᱱᱟᱦᱟᱜ ᱥᱟᱨᱮᱡ ᱞᱮᱱᱟ᱾ ᱤᱱᱟᱹ ᱴᱟᱭᱤᱢ ᱨᱤᱧ ᱵᱚᱞᱚᱭᱮᱱᱟ ᱟᱨ ᱢᱤᱛᱟᱹᱧ ᱠᱟᱱᱟ ᱠᱚ ᱵᱟᱢ ᱠᱷᱮᱞ ᱨᱮᱦᱚᱸ ᱟᱢ ᱫᱚ ᱠᱷᱟᱹᱞᱤ ᱜᱚᱰᱟ ᱵᱚᱞᱚ ᱠᱟᱛᱮ ᱛᱤᱸᱜᱩ ᱜᱮ ᱛᱤᱸᱜᱩ ᱠᱚᱜ ᱢᱮ, ᱪᱮᱫ ᱦᱚᱸ ᱵᱟᱝ᱾ ᱤᱱᱟᱹ ᱛᱮᱜᱮ ᱱᱟᱦᱟᱜ ᱟᱞᱮ ᱢᱟᱱᱮ ᱪᱮᱫ ᱞᱮᱠᱟ ᱤᱱᱟᱹ ᱜᱮ ᱟᱠᱚᱣᱟᱜ ᱟᱥᱟ ᱛᱟᱦᱮᱸ ᱞᱮᱱᱟ᱾ ᱟᱨ ᱵᱚᱞ ᱮᱱᱮᱡ ᱪᱮᱢ ᱫᱟᱹᱲ ᱪᱮ ᱵᱟᱢ ᱫᱟᱹᱲ ᱚᱱᱟ ᱠᱚᱫᱚ ᱟᱠᱚ ᱫᱚ ᱵᱟᱠᱚ ᱢᱮᱱᱮᱫᱼᱟ, ᱠᱷᱟᱹᱞᱤ ᱟᱢ ᱜᱚᱰᱟ ᱵᱚᱞᱚ ᱠᱟᱛᱮ ᱠᱷᱟᱹᱞᱤ ᱛᱤᱸᱜᱩ ᱜᱮ ᱛᱤᱸᱜᱩ ᱠᱚᱜ ᱢᱮ᱾ ᱟᱨ ᱮᱱᱠᱷᱟᱱ ᱜᱚᱰᱟ ᱦᱚᱸ ᱵᱚᱞᱚ ᱦᱩᱭᱱᱟ ᱛᱟᱵᱚᱱ ᱞᱟᱥᱴ 1-2 ᱢᱤᱱᱤᱴ ᱨᱮ, ᱟᱨ ᱜᱚᱰᱟ ᱵᱚᱞᱚ ᱠᱟᱛᱮ ᱦᱚᱸ ᱵᱚᱞ ᱱᱤᱡᱮᱨ ᱥᱮᱫ ᱦᱤᱡᱩᱜ ᱠᱷᱟᱱ ᱩᱱᱟᱹᱜ ᱫᱟᱹᱲ ᱥᱟᱱᱟᱢ ᱜᱮᱫᱚ᱾ ᱮᱱᱠᱷᱟᱱᱤᱧ ᱫᱟᱹᱲ ᱵᱟᱲᱟ ᱧᱚᱜ ᱠᱮᱫᱼᱟ ᱛᱟᱵᱚᱱ, ᱟᱫᱚ ᱫᱟᱹᱲ ᱢᱟᱧ ᱫᱟᱹᱲ ᱠᱮᱫ ᱜᱮᱭᱟ, ᱟᱨᱦᱚᱸ ᱱᱟᱥᱮ ᱱᱟᱥᱮ ᱫᱷᱟᱨᱟ ᱫᱚ ᱦᱟᱹᱥᱩ ᱫᱚ ᱦᱟᱹᱥᱩ ᱧᱚᱜ ᱠᱤᱫᱤᱧ ᱜᱮᱭᱟ᱾ ᱟᱫᱚ ᱢᱮᱱᱮᱫ ᱟᱹᱧ ᱱᱤᱛᱚᱜ ᱫᱚ ᱱᱟᱦᱟᱜ ᱯᱩᱨᱟᱹᱯᱩᱨᱤ ᱯᱷᱤᱴ ᱠᱟᱛᱮᱫ ᱩᱛᱟᱹᱨ ᱜᱤᱧ ᱠᱷᱮᱞᱟ ᱛᱟᱵᱚᱱ, ᱟᱨᱦᱚᱸ ᱱᱟᱦᱟᱜ ᱵᱟᱭ ᱪᱟᱱᱥ ᱤᱧ ᱵᱟᱡᱟᱣ ᱟᱠᱟᱱ ᱠᱷᱟᱱ ᱤᱧ ᱜᱮ ᱱᱟᱦᱟᱜ ᱟᱹᱰᱤᱧ ᱢᱩᱥᱠᱤᱞᱚᱜᱼᱟ ᱛᱟᱵᱚᱱ᱾ ᱟᱫᱚ ᱱᱤᱛᱚᱜ ᱫᱚ ᱯᱩᱨᱟᱹᱯᱩᱨᱤ ᱯᱷᱤᱴ ᱠᱟᱛᱮᱫ ᱩᱛᱟᱹᱨ ᱜᱮ ᱠᱷᱮᱞ ᱦᱩᱭᱩᱜᱼᱟ, ᱱᱤᱛᱚᱜ ᱫᱚ ᱵᱟᱝ ᱠᱷᱮᱞ ᱦᱩᱭᱩᱜᱼᱟ ᱛᱟᱵᱚᱱ᱾ ᱟᱫᱚ ᱚᱱᱮ ᱚᱱᱠᱟ ᱱᱟᱦᱟᱜ ᱯᱷᱮᱱ ᱯᱷᱚᱞᱳᱭᱤᱝ ᱠᱚ ᱵᱚᱦᱩᱛ ᱢᱮᱱᱟᱜ ᱠᱚᱣᱟ ᱪᱮ, ᱩᱱᱠᱩ ᱟᱥᱟ ᱦᱚᱸ ᱵᱟᱝ ᱯᱩᱨᱩᱱ ᱠᱷᱟᱱ ᱵᱟᱭ ᱪᱮᱦᱨᱟᱜ ᱠᱟᱱᱟ᱾ ᱟᱨ ᱩᱱᱠᱩᱣᱟᱜ ᱜᱚᱨᱚᱡᱽ ᱫᱩᱞᱟᱹᱲ ᱛᱮᱜᱮ, ᱥᱟᱯᱳᱨᱴ ᱛᱮᱜᱮ ᱤᱧ ᱦᱚᱸ ᱢᱟᱱᱮ ᱟᱯᱮ ᱫᱤᱥᱚᱢ ᱦᱚᱲ ᱥᱟᱢᱱᱟ ᱨᱮ ᱪᱤᱱᱦᱟᱹ ᱩᱯᱨᱩᱢ ᱤᱧ ᱵᱮᱱᱟᱣ ᱟᱠᱟᱫ᱾ ᱮᱱᱠᱷᱟᱱ ᱪᱟᱞᱩᱧ ᱢᱮᱱᱟ, ᱚᱱᱟ ᱦᱤᱥᱟᱹᱵ ᱛᱮ ᱵᱚᱞᱚ ᱦᱩᱭᱱᱟ ᱛᱟᱵᱚᱱ᱾ ᱟᱫᱚ ᱱᱤᱛᱚᱜ ᱫᱚ ᱱᱟᱦᱟᱜ ᱟᱨ ᱫᱚ ᱵᱟᱹᱧ ᱠᱷᱮᱞᱟ ᱛᱟᱵᱚᱱ, ᱪᱮᱫᱟᱜ ᱥᱮ ᱤᱧ ᱦᱚᱸᱧ ᱤᱱᱡᱩᱨᱤ ᱜᱮᱭᱟ ᱪᱮ, ᱟᱨᱦᱚᱸ ᱵᱟᱭ ᱪᱟᱱᱥ ᱤᱧ ᱵᱟᱡᱟᱣ ᱟᱠᱟᱱ ᱠᱷᱟᱱ ᱤᱧ ᱟᱹᱰᱤ ᱢᱟᱱᱮ ᱪᱮᱫ ᱤᱧ ᱢᱮᱱᱟ, ᱟᱨᱦᱚᱸ ᱵᱚᱞ ᱠᱷᱮᱞ ᱟᱨᱦᱚᱸ ᱟᱹᱰᱤ ᱫᱤᱱ ᱵᱟᱹᱜᱤ ᱦᱩᱭᱤᱧᱟ ᱛᱟᱵᱚᱱ᱾ ᱟᱫᱚ ᱱᱤᱛᱚᱜ ᱵᱮᱥᱚᱜ ᱵᱮᱥᱚᱜ ᱪᱮᱛᱟᱱ ᱨᱮ ᱢᱮᱱᱟᱜᱼᱟ, ᱡᱮᱢᱚᱱ ᱵᱮᱥ ᱠᱟᱛᱮᱫ ᱩᱛᱟᱹᱨ ᱯᱩᱨᱟᱹ ᱯᱷᱤᱴ ᱠᱟᱛᱮᱫ ᱩᱛᱟᱹᱨ ᱜᱤᱧ ᱠᱷᱮᱞᱟ᱾ ᱟᱨ ᱱᱚᱝᱠᱟ ᱟᱱᱯᱷᱤᱴ ᱠᱟᱛᱮᱫ ᱠᱷᱮᱞ ᱵᱟᱡᱟᱜ ᱟᱢ, ᱟᱨᱦᱚᱸ ᱪᱮᱫ ᱤᱧ ᱢᱮᱱᱟ, ᱟᱹᱰᱤ ᱫᱩᱠ ᱨᱮᱱᱟᱜ ᱠᱟᱛᱷᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱟᱜᱼᱟ᱾ ᱛᱚ ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾